ᱫᱟᱨᱟᱭ ᱠᱟᱱ 25-26 ᱛᱟᱹᱨᱤᱠᱷ ᱨᱮ ᱥᱟᱱᱛᱟᱲ ᱠᱚᱣᱟᱜ ᱜᱚᱨᱚᱵᱽ ᱟᱱᱟᱜ ᱯᱟᱴᱟᱵᱤᱸᱫᱟᱹ ᱯᱚᱨᱚᱵᱽ ᱦᱩᱭᱩᱜᱼᱟ᱾ ᱟᱨ ᱚᱱᱟ ᱥᱟᱹᱛ ᱥᱟᱯᱲᱟᱣ ᱵᱟᱠᱷᱨᱟ ᱥᱤᱞᱫᱟᱹ ᱫᱤᱥᱚᱢ ᱵᱟᱵᱟ ᱵᱷᱳᱭᱨᱳᱵ ᱯᱟᱴᱟᱵᱤᱸᱫᱟᱹ ᱟᱹᱫᱤᱵᱟᱹᱥᱤ ᱠᱷᱮᱨᱣᱟᱞ ᱯᱚᱨᱚᱵᱽ ᱠᱩᱢᱩᱴ ᱯᱟᱦᱴᱟ ᱠᱷᱚᱱ ᱫᱤᱥᱚᱢ ᱦᱚᱲ ᱴᱷᱮᱱ ᱱᱮᱣᱛᱟ ᱥᱚᱱᱫᱮᱥ ᱠᱚ ᱪᱟᱞ ᱠᱮᱫᱟ᱾ ᱱᱚᱣᱟ ᱥᱤᱧᱚᱛ ᱫᱤᱥᱚᱢ ᱨᱮᱱᱟᱜ ᱜᱚᱨᱚᱵᱟᱱᱟᱜ ᱯᱟᱨᱟᱵᱽ ᱯᱟᱛᱟᱵᱤᱸᱫᱷᱟᱹ, ᱡᱟᱦᱟᱸ ᱯᱟᱛᱟᱵᱤᱸᱫᱷᱟᱹ ᱫᱚ ᱵᱷᱟᱨᱚᱛ ᱫᱤᱥᱚᱢ ᱨᱮᱱ ᱟᱭᱢᱟ ᱟᱹᱛᱩ ᱴᱚᱴᱷᱟ ᱨᱮᱱ ᱦᱚᱲ ᱜᱮᱠᱚ ᱵᱟᱰᱟᱭᱟ, ᱪᱮᱫᱟᱜ ᱥᱮ ᱱᱚᱣᱟ ᱫᱚ ᱧᱩᱛᱩᱢᱟᱱᱟᱜ ᱢᱤᱫᱴᱟᱝ ᱟᱹᱫᱤᱢ ᱠᱚᱣᱟᱜ ᱜᱚᱨᱚᱵᱟᱱᱟᱜ ᱯᱟᱛᱟ ᱠᱟᱱᱟ᱾ ᱟᱨ ᱚᱱᱟ ᱯᱟᱛᱟᱵᱤᱸᱫᱷᱟᱹ ᱨᱮᱜᱮ ᱟᱭᱢᱟ ᱟᱹᱫᱤᱢ ᱠᱚᱜᱮ ᱠᱚ ᱥᱚᱦᱚᱨ ᱥᱮᱴᱮᱨᱚᱜᱼᱟ, ᱫᱩᱢᱮᱞ ᱫᱩᱢᱮᱞ ᱟᱯᱱᱟᱨᱟᱜ ᱥᱟᱵ ᱥᱟᱯᱟᱵ ᱠᱷᱚᱱ ᱮᱛᱚᱦᱚᱵ ᱠᱟᱛᱮᱫ ᱟᱯᱱᱟᱨᱟᱜ ᱨᱩ ᱨᱟᱦᱟ ᱞᱮᱠᱟᱱᱟᱜ ᱪᱤᱛᱟᱹᱨ ᱦᱚᱸ ᱧᱮᱞ ᱧᱟᱢᱚᱜᱼᱟ ᱚᱱᱟ ᱴᱷᱟᱶ ᱨᱮ᱾ ᱢᱮᱱᱠᱷᱟᱱ ᱫᱟᱨᱟᱭ ᱠᱟᱱ 2023 ᱥᱟᱹᱦᱤᱛ ᱨᱮᱱᱟᱜ ᱢᱟᱱᱟᱣ ᱵᱟᱛᱟᱣ ᱠᱟᱹᱢᱤ ᱦᱚᱨᱟ ᱵᱟᱠᱷᱨᱟ ᱜᱮ ᱛᱮᱦᱮᱧ ᱨᱮᱱᱟᱜ ᱱᱚᱣᱟ ᱜᱟᱯᱟᱞᱢᱟᱨᱟᱣ ᱫᱚᱠᱚ ᱫᱚᱦᱚ ᱞᱮᱫᱼᱟ, ᱡᱟᱦᱟᱸ ᱫᱚ ᱫᱟᱨᱟᱭ ᱠᱟᱱ 17/10/2023 ᱠᱷᱚᱱ ᱟᱭᱢᱟ ᱞᱮᱠᱟᱱ ᱦᱚᱱᱚᱛ ᱠᱷᱚᱱ ᱮᱛᱚᱦᱚᱵ ᱠᱟᱛᱮ ᱥᱩᱨ ᱥᱩᱯᱩᱨ ᱨᱮ ᱡᱟᱦᱟᱸ ᱯᱚᱱᱚᱛ ᱠᱚ ᱢᱮᱱᱟᱜᱼᱟ, ᱚᱱᱟ ᱠᱚᱨᱮᱱᱤᱡ ᱦᱚᱸ ᱟᱹᱫᱤᱢ ᱠᱚ ᱥᱚᱦᱚᱨ ᱥᱮᱴᱮᱨᱚᱜᱼᱟ, ᱟᱠᱚᱣᱟᱜ ᱯᱩᱛᱷᱤ ᱯᱟᱛᱷᱟᱢ ᱠᱷᱚᱱ ᱮᱛᱚᱦᱚᱵ ᱠᱟᱛᱮ ᱟᱭᱢᱟ ᱞᱮᱠᱟᱱ ᱯᱚᱛᱚᱵ ᱟᱛᱮ᱾ ᱚᱱᱟ ᱠᱷᱟᱹᱛᱤᱨ ᱜᱮ ᱛᱮᱦᱮᱧ ᱨᱮᱱᱟᱜ ᱱᱚᱣᱟ ᱜᱟᱯᱟᱞᱢᱟᱨᱟᱣ ᱨᱮᱠᱚ ᱴᱷᱟᱹᱣᱠᱟᱹ ᱜᱚᱴᱟ ᱠᱮᱫᱼᱟ, ᱚᱠᱚᱭ ᱱᱚᱣᱟ ᱯᱩᱛᱷᱤ ᱯᱚᱛᱚᱵ ᱥᱮ ᱚᱠᱟ ᱞᱮᱠᱟᱱ ᱥᱴᱚᱞ ᱠᱚ ᱟᱹᱜᱩᱭᱟ ᱱᱚᱣᱟ ᱴᱷᱟᱶ ᱨᱮ, ᱚᱱᱟ ᱤᱫᱤ ᱠᱟᱛᱮᱫ ᱜᱮ ᱛᱮᱦᱮᱧ ᱫᱚᱠᱚ ᱪᱟᱨᱪᱟ ᱠᱮᱫᱼᱟ᱾ ᱦᱮᱸ, ᱟᱨᱚ ᱢᱮᱱᱟᱜ ᱠᱚ ᱛᱟᱵᱚᱱᱟ ᱱᱚᱰᱮ ᱥᱚᱦᱮᱫ ᱠᱚ᱾ ᱯᱟᱴᱟᱵᱤᱸᱫᱟᱹ ᱠᱚᱢᱤᱴᱤ ᱛᱮ ᱥᱤᱞᱫᱟᱹ ᱫᱤᱥᱚᱢ ᱵᱟᱵᱟ ᱵᱷᱳᱭᱨᱳᱵ ᱟᱹᱫᱤᱵᱟᱹᱥᱤ ᱠᱷᱮᱨᱣᱟᱞ ᱠᱩᱢᱩᱴ ᱯᱟᱦᱴᱟ ᱠᱷᱚᱱ ᱱᱮᱥ ᱯᱟᱴᱟᱵᱤᱸᱫᱟᱹ ᱡᱟᱣ ᱥᱮᱨᱢᱟ ᱪᱮᱫ ᱞᱮᱠᱟᱭ ᱯᱚᱨᱤᱪᱟᱞᱚᱱᱟ ᱟᱹᱜᱩ ᱟᱠᱟᱫ ᱛᱟᱵᱚᱱᱟᱭ, ᱱᱮᱥ ᱦᱚᱸ ᱠᱩᱢᱩᱴ ᱫᱚ ᱟᱛᱟᱝ ᱫᱟᱨᱟᱢ ᱨᱮ ᱢᱮᱱᱟᱭᱟ᱾ ᱜᱚᱢᱠᱮ, ᱦᱮᱸ᱾ ᱞᱟᱹᱭᱮᱫ ᱛᱟᱦᱮᱸᱧ ᱡᱮ ᱥᱳᱥᱟᱞ ᱢᱤᱰᱤᱭᱟ ᱥᱮ ᱵᱤᱵᱷᱤᱱᱱᱚ ᱱᱚᱝᱠᱟ ᱤᱭᱟᱹ ᱨᱮ ᱧᱮᱞᱚᱜᱚᱜ ᱠᱟᱱᱟ, ᱟᱪᱪᱷᱟ, ᱡᱮ ᱵᱟᱹᱲᱤᱡ ᱠᱤᱪᱷᱩ ᱯᱳᱥᱴᱚᱜ ᱠᱟᱱᱟ ᱡᱮ ᱯᱟᱴᱟᱵᱤᱸᱫᱟᱹ ᱵᱟᱝ ᱦᱩᱭᱩᱜᱼᱟ᱾ ᱟᱪᱪᱷᱟ, ᱟᱪᱪᱷᱟ᱾ ᱥᱮ ᱚᱠᱟ ᱠᱚᱢᱤᱴᱤ ᱛᱮ ᱦᱩᱭᱩᱜ ᱠᱟᱱᱟ, ᱚᱱᱟ ᱦᱚᱸ ᱠᱞᱤᱭᱟᱨ ᱵᱟᱹᱱᱩᱜᱼᱟ᱾ ᱦᱚᱲ ᱵᱤᱵᱷᱨᱟᱱᱛᱚ ᱨᱮ ᱢᱮᱱᱟᱜ ᱠᱚᱣᱟ, ᱫᱤᱥᱚᱢ ᱦᱚᱲ, ᱩᱱᱠᱩ ᱵᱟᱰᱟᱭ ᱥᱟᱱᱟᱭᱮᱫ ᱠᱚᱣᱟ, ᱥᱟᱹᱨᱤ ᱜᱮ ᱠᱤ ᱯᱟᱴᱟᱵᱤᱸᱫᱟᱹ ᱵᱟᱝ ᱦᱩᱭᱩᱜ? ᱟᱪᱪᱷᱟ, ᱵᱟᱝ, ᱟᱞᱚ ᱠᱚ ᱵᱤᱵᱷᱨᱟᱱᱛᱤᱜ ᱢᱟ᱾ ᱯᱟᱴᱟᱵᱤᱸᱫᱟᱹ ᱫᱚ ᱡᱟᱣ ᱥᱮᱨᱢᱟ ᱞᱮᱠᱟ ᱜᱮ ᱦᱩᱭᱩᱜ ᱠᱟᱱᱟ᱾ ᱚᱱᱟ ᱵᱤᱵᱷᱨᱟᱱᱛᱤᱠᱚᱨ ᱡᱟᱦᱟᱸᱭ ᱠᱚᱠᱚ ᱯᱨᱚᱪᱟᱨ ᱫᱟᱲᱮᱭᱟᱜᱼᱟ, ᱚᱱᱟ ᱠᱚᱫᱚ ᱥᱟᱵᱷᱟᱵᱤᱠ ᱦᱩᱭᱩᱜᱼᱟ, ᱜᱚᱴᱟ ᱜᱮ ᱚᱱᱠᱟ ᱫᱚ ᱦᱩᱭ ᱫᱟᱲᱮᱭᱟᱜᱼᱟ᱾ ᱢᱮᱱᱠᱷᱟᱱ ᱯᱟᱴᱟᱵᱤᱸᱫᱟᱹ ᱫᱚ ᱥᱤᱞᱫᱟᱹ ᱫᱤᱥᱚᱢ ᱵᱟᱵᱟ ᱵᱷᱳᱭᱨᱳᱵ ᱟᱹᱫᱤᱵᱟᱹᱥᱤ ᱠᱷᱮᱨᱣᱟᱞ ᱯᱚᱨᱚᱵᱽ ᱠᱩᱢᱩᱴ, ᱞᱤᱞᱩ ᱢᱩᱨᱢᱩ ᱯᱨᱮᱥᱤᱰᱮᱱᱴᱟᱜ ᱢᱮᱱᱟᱭ ᱛᱟᱵᱚᱱᱟ, ᱱᱩᱭᱟᱜ ᱟᱹᱭᱩᱨ ᱛᱮ, ᱟᱨ ᱱᱚᱰᱮ ᱜᱚᱵᱷᱚᱨᱱᱤᱝ ᱵᱚᱰᱤ ᱥᱚᱦᱮᱫ ᱠᱚ ᱢᱮᱱᱟᱜ ᱠᱚᱣᱟ ᱥᱮᱫᱟᱭ ᱠᱷᱚᱱ ᱜᱮ, ᱩᱱᱠᱩ ᱟᱛᱮ ᱜᱮ ᱱᱚᱣᱟ ᱯᱟᱴᱟᱵᱤᱸᱫᱟᱹ ᱯᱚᱨᱚᱵᱽ ᱫᱚ ᱡᱟᱣ ᱥᱮᱨᱢᱟ ᱞᱮᱠᱟ ᱱᱮᱥ ᱦᱚᱸ ᱦᱩᱭᱩᱜ ᱠᱟᱱᱟ᱾ ᱵᱤᱵᱷᱨᱟᱱᱛᱤ ᱫᱚ ᱟᱞᱚᱯᱮ ᱵᱤᱵᱷᱨᱟᱱᱛᱚᱜᱼᱟ, ᱦᱤᱡᱩᱜ ᱛᱟᱵᱚᱱ ᱯᱮ᱾ ᱟᱨ 25 ᱛᱟᱹᱨᱤᱠᱷ, 26 ᱛᱟᱹᱨᱤᱠᱷ ᱱᱚᱣᱟ ᱯᱟᱴᱟᱵᱤᱸᱫᱟᱹ ᱦᱩᱭᱩᱜ ᱠᱟᱱ ᱛᱟᱵᱚᱱᱟ᱾ ᱟᱨ 17 ᱛᱟᱹᱨᱤᱠᱷ ᱠᱷᱚᱱ ᱱᱚᱰᱮᱱᱟᱜ ᱥᱴᱚᱞ ᱞᱟᱹᱜᱤᱫ ᱛᱮ ᱡᱟᱭᱜᱟ ᱠᱚ ᱦᱟᱛᱟᱣ ᱞᱟᱹᱜᱤᱫ ᱛᱮᱦᱚᱸ ᱱᱚᱰᱮ ᱦᱤᱡᱩᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱱᱮᱣᱛᱟ ᱦᱩᱭᱩᱜ ᱠᱟᱱᱟ᱾ ᱜᱚᱢᱠᱮ, ᱟᱪᱪᱷᱟ᱾ ᱱᱚᱰᱮ ᱡᱮ ᱥᱴᱚᱞ, ᱡᱳᱜᱟᱡᱳᱜᱽ ᱟᱠᱚ, ᱠᱚᱱᱴᱟᱠᱴ ᱱᱟᱢᱵᱟᱨ ᱡᱩᱫᱤᱢ ᱞᱟᱹᱭ ᱠᱮᱭᱟ᱾ ᱟᱪᱪᱷᱟ, ᱠᱚᱱᱴᱟᱠᱴ ᱱᱟᱢᱵᱟᱨ᱾ ᱦᱮᱸ, ᱤᱧᱟᱹᱜ ᱠᱚᱱᱴᱟᱠᱴ ᱱᱟᱢᱵᱟᱨ ᱫᱚ ᱦᱩᱭᱩᱜ ᱠᱟᱱᱟ 9733722729᱾ ᱟᱨᱚ ᱠᱚᱱᱴᱟᱠᱴ ᱱᱟᱢᱵᱟᱨ ᱫᱚ ᱟᱲᱟᱜᱚᱜ ᱠᱟᱱᱟ ᱦᱟᱸᱜ, ᱧᱟᱢ ᱛᱟᱵᱚᱱᱟ ᱯᱮ, ᱠᱮᱥᱤᱭᱟᱨ ᱜᱚᱢᱠᱮ ᱢᱮᱱᱟᱭ ᱛᱟᱵᱚᱱᱟ ᱦᱟᱸᱜ, ᱠᱚᱱᱴᱟᱠᱴ ᱱᱟᱢᱵᱟᱨ ᱡᱷᱚᱛᱚ ᱜᱮ ᱦᱟᱸᱜ ᱯᱮ ᱧᱟᱢ ᱛᱟᱵᱚᱱᱟ, ᱟᱯᱮ ᱡᱳᱜᱟᱡᱳᱜᱽ ᱨᱮ ᱛᱟᱦᱮᱱ ᱛᱟᱵᱚᱱ ᱯᱮ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱟᱹᱫᱤᱢ ᱠᱚᱣᱟᱜ ᱱᱚᱣᱟ ᱯᱟᱛᱟᱵᱤᱸᱫᱷᱟᱹ ᱫᱚ ᱧᱩᱛᱩᱢᱟᱱᱟᱜ ᱢᱤᱫᱴᱟᱝ ᱯᱟᱨᱟᱵᱽ ᱠᱟᱱᱟ, ᱡᱟᱦᱟᱸ ᱯᱟᱨᱟᱵᱽ ᱫᱚ ᱟᱹᱫᱤᱢ ᱠᱚᱣᱟᱜ ᱯᱩᱛᱷᱤ ᱯᱚᱛᱚᱵ ᱠᱷᱚᱱ ᱮᱛᱚᱦᱚᱵ ᱠᱟᱛᱮ ᱥᱮᱪᱮᱫᱚᱜ ᱚᱠᱛᱚ ᱨᱮᱦᱚᱸ ᱚᱞ ᱵᱮᱞ ᱛᱟᱞᱟᱛᱮ ᱢᱮᱱᱟᱜ ᱟᱠᱟᱫᱼᱟ᱾ ᱡᱟᱦᱟᱸ ᱠᱷᱟᱹᱛᱤᱨ ᱡᱟᱣ ᱥᱮᱨᱢᱟ ᱜᱮ ᱱᱚᱝᱠᱟ ᱞᱮᱠᱟᱱ ᱯᱟᱨᱟᱵᱽ ᱯᱩᱱᱟᱹᱭ ᱫᱚ ᱡᱷᱟᱲᱜᱨᱟᱢ ᱡᱮᱞᱟ ᱨᱮᱱᱟᱜ ᱯᱟᱛᱟᱵᱤᱸᱫᱷᱟᱹ ᱰᱟᱹᱦᱤ ᱨᱮᱠᱚ ᱢᱟᱱᱟᱣ ᱵᱟᱛᱟᱣᱮᱫᱼᱟ᱾ ᱥᱩᱫᱷᱩ ᱠᱷᱮᱨᱣᱟᱞ ᱜᱮ ᱢᱮᱱᱟᱜᱼᱟ, ᱚᱱᱟ ᱟᱹᱛᱩ ᱫᱚ ᱦᱩᱭᱩᱜ ᱠᱟᱱᱟ ᱵᱤᱨᱤᱰᱟᱸᱜᱟ, ᱱᱚᱣᱟ ᱵᱟᱵᱟ ᱵᱷᱳᱭᱨᱳᱵ ᱛᱷᱟᱱ ᱯᱩᱨᱵᱚ ᱫᱷᱟᱨᱮ᱾ ᱮᱠᱷᱮᱱ ᱠᱷᱮᱨᱣᱟᱞ ᱜᱮ ᱢᱮᱱᱟᱜ ᱞᱮᱭᱟ, ᱱᱚᱰᱮ ᱫᱚ ᱢᱮᱱᱟᱜ ᱵᱚᱱᱟ᱾ ᱟᱨ ᱟᱹᱞᱤᱧᱟᱜ ᱧᱩᱛᱩᱢ ᱫᱚ ᱞᱤᱞᱩ ᱢᱩᱨᱢᱩ, ᱟᱨ ᱱᱚᱣᱟ ᱯᱚᱨᱚᱵᱽ, ᱯᱟᱴᱟᱵᱤᱸᱫᱷᱟᱹ ᱯᱚᱨᱚᱵᱽ ᱨᱮᱱ ᱯᱨᱮᱥᱤᱰᱮᱱᱴ ᱠᱟᱱᱟᱞᱤᱧ᱾ ᱜᱚᱢᱠᱮ, ᱡᱟᱦᱟᱸ ᱱᱚᱜᱼᱚᱭ ᱫᱟᱨᱟᱭ ᱠᱟᱱ ᱯᱟᱴᱟᱵᱤᱸᱫᱷᱟᱹ, ᱱᱚᱣᱟ ᱯᱟᱴᱟᱵᱤᱸᱫᱷᱟᱹ ᱵᱟᱠᱷᱨᱟ ᱟᱢ ᱪᱮᱫ ᱥᱟᱸᱫᱮᱥ ᱮᱢ ᱮᱢᱟ? ᱥᱟᱸᱫᱮᱥ ᱫᱚ ᱥᱟᱱᱟᱢ ᱫᱤᱥᱚᱢ ᱠᱷᱚᱱ, ᱱᱚᱣᱟ ᱞᱟᱦᱟ ᱛᱮᱦᱚᱸ ᱠᱟᱹᱡ ᱤᱧ ᱨᱚᱲ ᱟᱠᱟᱫ ᱛᱟᱵᱚᱱᱟ, ᱱᱤᱛᱚᱜ ᱦᱚᱸ ᱠᱟᱹᱡ ᱤᱧ ᱨᱚᱲᱟᱜ ᱠᱟᱱᱟ᱾ ᱱᱚᱣᱟ ᱫᱤᱥᱚᱢ ᱪᱮᱛᱟᱱ ᱫᱤᱥᱚᱢ ᱠᱷᱚᱱ ᱡᱟᱦᱟᱸ ᱠᱚ ᱦᱤᱡᱩᱜ ᱠᱟᱱ ᱛᱟᱵᱚᱱᱟ, ᱵᱚᱭᱦᱟ ᱢᱤᱥᱤ ᱠᱚ, ᱢᱟᱹᱭ ᱛᱮᱠᱚ, ᱵᱷᱟᱹᱭ ᱛᱮᱠᱚ, ᱫᱟᱫᱟ ᱛᱮᱠᱚ, ᱟᱨ ᱟᱭᱳ ᱠᱚ, ᱵᱟᱵᱟ ᱠᱚ, ᱨᱟᱹᱥᱠᱟᱹ ᱡᱟᱞᱟᱛᱮ ᱱᱚᱰᱮ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱵᱚᱱᱟ᱾ ᱟᱨ ᱥᱟᱱᱟᱢ ᱠᱚᱛᱮ ᱞᱮ ᱟᱛᱟᱝ ᱫᱟᱨᱟᱢ ᱵᱚᱱᱟ᱾ ᱟᱨ ᱱᱚᱰᱮ ᱨᱟᱹᱥᱠᱟᱹ ᱨᱟᱹᱥᱠᱤ ᱠᱟᱛᱮ ᱜᱮᱞᱮ ᱵᱤᱫᱟᱹᱭ ᱵᱚᱱᱟ᱾ ᱟᱨ ᱱᱟᱯᱟᱭ ᱛᱮ ᱥᱮᱴᱮᱨᱚᱜ ᱛᱟᱵᱚᱱ ᱯᱮ ᱟᱨ ᱱᱟᱯᱟᱭ ᱛᱮᱯᱮ ᱨᱩᱣᱟᱹᱲ ᱛᱟᱵᱚᱱᱟ᱾ ᱱᱚᱣᱟ ᱞᱟᱹᱭ ᱠᱟᱛᱮ ᱜᱮ ᱱᱤᱛᱚᱜ ᱫᱚᱧ ᱢᱩᱪᱟᱹᱫᱮᱫ ᱛᱟᱵᱚᱱᱟ᱾ ᱡᱚᱦᱟᱨ ᱜᱮ᱾ ᱦᱟᱯᱲᱟᱢ ᱠᱚᱣᱟᱜ ᱠᱟᱛᱷᱟ ᱞᱮᱠᱟᱨᱮ ᱵᱟᱰᱟᱭ ᱠᱟᱱᱟ, ᱵᱟᱝᱢᱟ ᱱᱚᱣᱟ ᱯᱟᱛᱟᱵᱤᱸᱫᱷᱟᱹ ᱢᱟᱱᱟᱣ ᱠᱟᱹᱢᱤ ᱦᱚᱨᱟ ᱫᱚ ᱱᱤᱛ ᱠᱷᱚᱱ ᱫᱚ ᱵᱟᱝ, ᱦᱟᱱᱟ ᱥᱮᱫᱟᱭ ᱥᱚᱥᱚᱱᱚᱜ ᱚᱠᱛᱚ ᱠᱷᱚᱱ ᱜᱮ ᱟᱹᱫᱤᱢ ᱠᱚ ᱢᱟᱱᱟᱣ ᱵᱟᱛᱟᱣ ᱟᱹᱜᱩᱭᱮᱫ ᱛᱟᱦᱮᱸ ᱠᱟᱱᱟ᱾ ᱡᱟᱦᱟᱸ ᱠᱷᱟᱹᱛᱤᱨ ᱨᱟᱹᱥᱠᱟᱹ ᱥᱟᱛᱞᱟᱜ ᱫᱩᱢᱮᱞ ᱫᱩᱢᱮᱞ ᱱᱚᱣᱟ ᱴᱷᱟᱶ ᱨᱮ ᱱᱮᱰᱟ ᱜᱚᱴᱟ ᱢᱟᱦᱟ ᱢᱟᱹᱦᱤᱛ ᱨᱮ ᱥᱚᱦᱚᱨ ᱥᱮᱴᱮᱨ ᱠᱟᱛᱮ ᱢᱟᱱᱟᱣ ᱵᱟᱛᱟᱣᱮᱫᱼᱟ ᱠᱚ ᱱᱤᱛ ᱨᱮᱦᱚᱸ᱾ ᱡᱷᱟᱲᱜᱨᱟᱢ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾